ᱤᱧᱟᱹᱜ ᱧᱩᱛᱩᱢ ᱫᱚ ᱩᱫᱚᱭ ᱢᱟᱹᱡᱷᱤ, ᱤᱧᱟᱹᱜ ᱟᱹᱛᱩ ᱫᱚ ᱵᱷᱟᱜᱟᱢᱟᱹᱫᱤ, ᱰᱷᱩᱴᱩ ᱵᱷᱟᱜᱟᱢᱟᱹᱫᱤ᱾ ᱟᱨ ᱛᱮᱦᱮᱧ ᱱᱚᱣᱟ ᱟᱵᱚᱣᱟᱜ ᱦᱮᱞᱢᱮᱞ ᱨᱤᱧ ᱦᱮᱡ ᱞᱮᱱ ᱛᱟᱦᱮᱸᱜᱼᱟ, ᱜᱩᱨᱩ ᱜᱚᱢᱠᱮᱭᱟᱜ ᱡᱟᱱᱟᱢ ᱢᱟᱦᱟ ᱥᱟᱶᱛᱮ ᱚᱞᱪᱤᱠᱤ ᱨᱮᱱᱟᱜ 100 ᱥᱮᱨᱢᱟ ᱯᱩᱨᱟᱹᱣ ᱢᱤᱫᱩᱱ ᱨᱮ᱾ ᱪᱮᱫ ᱞᱮᱠᱟ ᱚᱱᱩᱵᱷᱩᱛᱤ ᱵᱤᱱ ᱵᱩᱡᱷᱟᱹᱣ ᱠᱮᱫᱟ? ᱱᱚᱰᱮ ᱥᱮᱴᱮᱨ ᱠᱟᱛᱮ ᱪᱮᱫ ᱞᱮᱠᱟ ᱵᱤᱱ ᱧᱮᱞ ᱠᱮᱫᱟ? ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ? ᱨᱟᱹᱥᱠᱟᱹ ᱢᱟ ᱟᱹᱰᱤ, ᱥᱴᱮᱡᱽ ᱠᱷᱚᱱ ᱧᱮᱞ ᱞᱮᱠᱷᱟᱱ ᱢᱟ ᱟᱹᱰᱤ ᱵᱮᱥ ᱜᱮ ᱵᱩᱡᱷᱟᱹᱣ ᱮᱱᱟ᱾ ᱯᱮ ᱡᱟᱭᱜᱟ ᱨᱮ ᱟᱹᱰᱤ ᱥᱮᱬᱟ ᱥᱮᱬᱟ ᱮᱱᱛᱮᱱ ᱥᱴᱮᱡᱽ ᱵᱮᱱᱟᱣ ᱟᱠᱟᱱᱟ ᱟᱨ ᱫᱩᱲᱩᱵ ᱠᱚ ᱡᱟᱭᱜᱟ ᱨᱮ ᱟᱹᱰᱤ ᱜᱟᱱ ᱦᱚᱲ ᱠᱚᱦᱚᱸ ᱟᱹᱰᱤ ᱜᱟᱱ ᱠᱚ ᱦᱮᱡ ᱞᱮᱱ ᱛᱟᱦᱮᱸᱜᱼᱟ᱾ ᱟᱨ ᱡᱟᱦᱟᱸ ᱢᱤᱫ ᱪᱤᱯ ᱢᱤᱱᱤᱥᱴᱟᱨᱟᱜ ᱢᱤᱴᱤᱝ ᱢᱟ ᱱᱟᱭ ᱛᱮᱜᱮ ᱱᱟᱯᱟᱭ ᱛᱮᱜᱮ ᱦᱩᱭ ᱯᱟᱨᱚᱢ ᱮᱱᱟ᱾ ᱛᱚᱵᱮ ᱚᱸᱰᱮ ᱤᱧᱟᱹᱜ ᱫᱚ ᱱᱤᱭᱟᱹ ᱵᱮᱥ ᱜᱮᱠᱚ ᱢᱮᱱ ᱠᱮᱜᱼᱟ᱾ ᱟᱫᱚ ᱵᱮᱥᱤ ᱠᱟᱭᱛᱮ ᱟᱵᱚᱭᱤᱡ CM ᱦᱚᱸ ᱱᱚᱣᱟ ᱫᱚ ᱩᱲᱤᱭᱟ ᱢᱤᱴᱤᱝ ᱞᱮᱠᱟᱧ ᱵᱩᱡᱷᱟᱹᱣ ᱠᱮᱜᱼᱟ᱾ ᱟᱵᱚ ᱚᱞᱪᱤᱠᱤᱭᱟᱜ ᱢᱤᱴᱤᱝ ᱞᱮᱠᱟ ᱫᱚ ᱚᱞᱪᱤᱠᱤ ᱛᱮᱠᱚ ᱢᱮᱱ ᱫᱚᱠᱚ ᱢᱮᱱ ᱠᱮᱜᱼᱟ, ᱟᱯᱮᱭᱟᱜ ᱤᱭᱟᱹ ᱵᱟᱲᱦᱟᱜ ᱠᱟᱱᱟ, ᱮᱢᱟᱱᱚᱜ ᱠᱟᱱᱟ, ᱯᱟᱹᱨᱥᱤ ᱞᱟᱦᱟᱜ ᱠᱟᱱᱟ, ᱪᱤᱠᱤ ᱪᱟᱨᱪᱟᱜ ᱠᱟᱱᱟ, ᱟᱹᱰᱤ ᱵᱷᱟᱹᱜᱤᱜ ᱠᱟᱱᱟ ᱚᱞ ᱯᱟᱲᱦᱟᱣ᱾ ᱛᱚᱵᱮ ᱠᱟᱛᱷᱟ ᱦᱩᱭᱩᱜ ᱠᱟᱱᱟ, ᱱᱚᱰᱮ ᱪᱤᱯ ᱢᱤᱱᱤᱥᱴᱟᱨ ᱦᱩᱱᱟᱹᱝ ᱟᱵᱚ ᱡᱮ ᱥᱟᱱᱛᱟᱲᱤ ᱛᱮ KG ᱠᱷᱚᱱ PG ᱫᱷᱟᱹᱵᱤᱡ ᱵᱚᱱ ᱯᱟᱲᱦᱟᱜᱼᱟ, ᱟᱨ ᱚᱱᱟ ᱥᱟᱶᱛᱮ ᱦᱩᱱᱟᱹᱝ ᱟᱵᱚᱣᱟᱜ ᱵᱷᱟᱥᱟ, ᱱᱩᱠᱩ ᱡᱟᱦᱟᱸ ᱢᱚᱱᱛᱨᱤ, ᱮᱡᱩᱠᱮᱥᱚᱱ ᱢᱤᱱᱤᱥᱴᱟᱨ ᱠᱚ ᱦᱮᱡ ᱞᱮᱱᱟ, ᱟᱹᱰᱤ ᱫᱤᱱ ᱠᱷᱚᱱ ᱳᱰᱤᱥᱟ ᱥᱚᱨᱠᱟᱨ ᱴᱷᱮᱱ ᱟᱵᱚ ᱥᱟᱱᱛᱟᱲ ᱠᱚᱣᱟᱜ ᱫᱟᱹᱵᱤ ᱢᱤᱫᱴᱟᱝ ᱦᱩᱭᱩᱜ ᱠᱟᱱᱟ, ᱟᱵᱚ ᱥᱟᱱᱛᱟᱲᱤ ᱵᱷᱟᱥᱟ ᱡᱚᱠᱷᱚᱱ ᱥᱚᱝᱵᱤᱫᱷᱟᱱ ᱨᱮ ᱥᱤᱠᱨᱤᱛᱤ ᱧᱟᱢ ᱟᱠᱟᱫᱼᱟᱭ, ᱢᱟᱱᱱᱚᱛᱟᱭ ᱧᱟᱢ ᱟᱠᱟᱫᱼᱟ, ᱟᱨ ᱛᱚᱵᱮ ᱟᱵᱚᱣᱟᱜ ᱫᱟᱹᱵᱤ ᱫᱚ ᱦᱩᱭᱩᱜ ᱠᱟᱱᱟ ᱪᱮᱫ ᱞᱮᱠᱟᱛᱮ ᱥᱟᱱᱛᱟᱲᱤ ᱯᱟᱹᱨᱥᱤ ᱫᱚ ᱢᱤᱫᱴᱟᱝ ᱥᱚᱝᱠᱷᱟ ᱞᱚᱜᱷᱩ ᱵᱷᱟᱥᱟ ᱦᱤᱥᱟᱹᱵ ᱛᱮ ᱳᱰᱤᱥᱟ ᱥᱚᱨᱠᱟᱨ ᱦᱩᱱᱟᱹᱝ ᱮ ᱵᱟᱛᱟᱣ ᱞᱮᱠᱷᱟᱱ ᱫᱚ ᱟᱵᱚᱣᱟᱜ ᱦᱩᱱᱟᱹᱝ ᱥᱟᱱᱛᱟᱲᱤ ᱫᱚ MIL ᱞᱮᱠᱟᱛᱮ ᱦᱩᱱᱟᱹᱝ ᱠᱚᱞᱮᱡᱽ ᱠᱚᱨᱮ ᱫᱚᱵᱚᱱ ᱯᱟᱲᱦᱟᱜᱼᱟ᱾ ᱱᱤᱛ ᱫᱚ ᱥᱟᱱᱛᱟᱲᱤ ᱫᱚ ᱚᱱᱟ ᱦᱤᱥᱟᱹᱵ ᱛᱮᱫᱚ ᱚᱱᱟ ᱢᱟᱱᱱᱚᱛᱟ ᱫᱚ ᱳᱰᱤᱥᱟ ᱥᱚᱨᱠᱟᱨ ᱫᱚ ᱡᱟᱦᱟᱸ ᱞᱮᱠᱟ ᱧᱟᱢ ᱠᱟᱛᱷᱟ ᱵᱮᱝᱜᱚᱞ ᱨᱮ ᱧᱟᱢ ᱟᱠᱟᱫ, ᱚᱱᱠᱟ ᱫᱚ ᱟᱵᱚ ᱫᱚ ᱵᱟᱵᱚᱱ ᱧᱟᱢ ᱟᱠᱟᱫᱟ᱾ ᱛᱚᱵᱮ ᱜᱚᱢᱠᱮ, ᱡᱟᱦᱟᱸ ᱞᱮᱠᱟ ᱱᱚᱰᱮᱱᱟᱜ ᱪᱤᱛᱟᱹᱨ ᱵᱚᱱ ᱧᱮᱞᱮᱫ ᱛᱟᱦᱮᱱ, ᱟᱭᱢᱟ ᱦᱳᱨᱰᱤᱝ ᱵᱚᱱ ᱧᱮᱞᱮᱫ, ᱢᱮᱱᱫᱚ ᱱᱮᱛᱟ ᱢᱚᱱᱛᱨᱤ ᱠᱚᱜᱮ ᱵᱤᱥᱛᱤ ᱢᱮᱱᱟᱜ ᱟᱠᱟᱫᱟ᱾ ᱥᱮ ᱜᱩᱨᱩ ᱜᱚᱢᱠᱮᱭᱟᱜ ᱡᱟᱦᱟᱸ ᱢᱩᱴᱷᱟᱹᱱ ᱵᱚᱱ ᱧᱮᱞᱮᱫ ᱛᱟᱦᱮᱸ, ᱵᱟᱠᱷᱟᱱ ᱡᱟᱦᱟᱸ ᱪᱤᱛᱟᱹᱨ ᱡᱟᱦᱟᱸ ᱠᱚ ᱵᱮᱱᱟᱣ ᱟᱠᱟᱫᱟ, ᱟᱨ ᱱᱚᱰᱮ ᱰᱤᱥᱯᱞᱮ ᱨᱮᱵᱚᱱ ᱧᱮᱞᱮᱫ ᱢᱤᱫ ᱵᱟᱨ, ᱛᱚᱵᱮ ᱩᱱᱤᱭᱟᱜ ᱡᱟᱦᱟᱸ ᱡᱟᱱᱟᱢ ᱢᱟᱦᱟ ᱥᱮ 100 ᱥᱮᱨᱢᱟ ᱚᱞ ᱪᱤᱠᱤ ᱨᱮᱱᱟᱜ ᱡᱟᱦᱟᱸ ᱡᱚᱥ ᱥᱮᱞᱤᱵᱨᱮᱥᱚᱱ ᱡᱟᱦᱟᱸ ᱛᱟᱦᱮᱸ ᱠᱟᱱ ᱛᱟᱵᱚᱱᱟ, ᱛᱚᱵᱮ ᱱᱚᱰᱮ ᱠᱷᱚᱱ ᱱᱟᱯᱟᱭ ᱥᱟᱸᱫᱮᱥ ᱢᱟ ᱪᱮᱫ ᱞᱮᱠᱟ ᱛᱟᱦᱮᱸ ᱠᱟᱱᱟ? ᱢᱩᱠᱷᱭᱚᱢᱚᱱᱛᱨᱤ ᱢᱚᱪᱟ ᱠᱷᱚᱱ ᱚᱠᱟ ᱞᱮᱠᱟᱱᱟᱜ ᱵᱮᱥ ᱥᱟᱸᱫᱮᱥ? ᱢᱩᱠᱷᱭᱚᱢᱚᱱᱛᱨᱤ ᱢᱚᱪᱟ ᱠᱷᱚᱱ ᱢᱟ ᱟᱡ ᱢᱟ ᱢᱮᱱ ᱞᱮᱠᱟᱛᱮ ᱟᱡᱟᱜ ᱞᱮᱠᱟ ᱥᱚᱨᱠᱟᱨᱟᱜ ᱱᱤᱛᱤ ᱞᱮᱠᱟᱛᱮ ᱩᱱᱤ ᱫᱚᱭ ᱢᱮᱱ ᱠᱮᱜᱼᱟ᱾ ᱟᱵᱚᱣᱟᱜ ᱪᱮᱫ ᱞᱮᱠᱟ ᱵᱷᱟᱹᱞᱟᱹᱭ ᱦᱩᱭᱩᱜᱼᱟ ᱟᱜᱟᱢ, ᱚᱱᱟ ᱞᱮᱠᱟ ᱛᱮᱫᱚ ᱤᱧᱟᱹᱜ ᱩᱭᱦᱟᱹᱨ ᱛᱮᱫᱚ ᱵᱟᱭ ᱢᱮᱱ ᱟᱠᱟᱫᱼᱟ, ᱚᱠᱚᱭ ᱢᱚᱱᱛᱨᱤ ᱦᱚᱸ ᱵᱟᱠᱚ ᱢᱮᱱ ᱟᱠᱟᱫᱼᱟ᱾ ᱮᱱᱠᱷᱟᱱ ᱡᱟᱦᱟᱸ ᱛᱤᱱᱟᱹᱜ ᱱᱚᱰᱮ ᱚᱞᱪᱤᱠᱤ ᱨᱮᱱᱟᱜ ᱠᱟᱛᱷᱟ ᱪᱟᱨᱪᱟᱜ ᱠᱟᱱᱟ, ᱚᱞᱪᱤᱠᱤ ᱨᱮᱱᱟᱜ ᱠᱟᱛᱷᱟ ᱥᱟᱱᱟᱢ ᱦᱚᱲ ᱵᱚᱱ ᱢᱮᱱᱮᱫᱼᱟ, ᱛᱚᱵᱮ ᱱᱤᱛ ᱫᱷᱟᱹᱨᱤᱡ ᱛᱮ ᱦᱳᱨᱰᱤᱝ ᱨᱮ ᱪᱮᱫ ᱡᱟᱦᱟᱸ ᱵᱮᱱᱟᱨ ᱠᱚᱠᱚ ᱟᱸᱠᱟ ᱟᱠᱟᱫᱟ, ᱱᱚᱰᱮ ᱫᱚ ᱚᱞᱪᱤᱠᱤ ᱦᱳᱨᱰᱤᱝ ᱨᱮᱢᱟ ᱚᱞᱪᱤᱠᱤ ᱜᱮ ᱵᱟᱭ ᱧᱮᱞᱚᱜ ᱠᱟᱱ᱾ ᱟᱨ ᱚᱸᱰᱮ ᱦᱚᱸ, ᱚᱸᱰᱮ ᱯᱮᱭᱟ ᱥᱮᱬᱟ ᱥᱮᱬᱟ ᱦᱳᱨᱰᱤᱝ ᱛᱟᱦᱮᱸ, ᱚᱠᱟ ᱨᱮᱠᱚ ᱫᱩᱲᱩᱵ ᱞᱮᱱᱟ, ᱢᱤᱫᱴᱟᱝ ᱫᱚ ᱩᱲᱤᱭᱟᱹ ᱛᱮ ᱚᱞ ᱟᱠᱟᱱᱟ, ᱟᱨ ᱛᱟᱞᱟ ᱨᱮᱫᱚ ᱚᱞᱪᱤᱠᱤ ᱛᱮ ᱚᱞ ᱟᱠᱟᱱᱟ, ᱟᱨ ᱵᱟᱱᱟᱨ ᱯᱟᱦᱴᱟ ᱮᱛᱚᱢ ᱠᱚᱧᱮ ᱩᱲᱤᱭᱟᱹ ᱛᱮ ᱚᱞ ᱟᱠᱟᱱᱟ, ᱛᱟᱞᱟᱨᱮ ᱚᱞᱪᱤᱠᱤ ᱛᱮ ᱚᱞ ᱟᱠᱟᱱᱟ᱾ ᱚᱱᱟ ᱡᱟᱭᱜᱟ ᱨᱮ ᱢᱤᱫᱴᱟᱝ ᱫᱚ ᱱᱟᱦᱟᱜ ᱤᱝᱞᱤᱥ ᱛᱮ ᱚᱞᱚᱜ ᱫᱚᱨᱠᱟᱨ, ᱵᱟᱝᱠᱷᱟᱱ ᱦᱤᱱᱫᱤ ᱛᱮ ᱚᱞᱚᱜ ᱫᱚᱨᱠᱟᱨ᱾ ᱡᱮᱦᱮᱛᱩ ᱱᱤᱭᱩ ᱮᱰᱩᱠᱮᱥᱚᱱ ᱯᱚᱞᱤᱥᱤ ᱫᱚ ᱦᱩᱭᱩᱜ ᱠᱟᱱᱟ ᱯᱮᱭᱟ ᱵᱷᱟᱥᱟ ᱛᱮ ᱚᱸᱰᱮ ᱯᱟᱲᱦᱟᱣ ᱫᱚᱨᱠᱟᱨ᱾ ᱟᱨ ᱢᱟᱛᱨᱤᱵᱷᱟᱥᱟ ᱫᱚ ᱦᱩᱭᱩᱜ ᱠᱟᱱᱟ ᱚᱠᱚᱭᱟᱜ, ᱚᱠᱚᱭ ᱦᱚᱲᱟᱜ, ᱚᱠᱚᱭ ᱠᱩᱲᱤᱭᱟᱜ, ᱚᱠᱚᱭ ᱠᱚᱲᱟᱜ ᱢᱟᱛᱨᱤᱵᱷᱟᱥᱟ ᱥᱟᱱᱛᱟᱲᱤ, ᱥᱟᱱᱛᱟᱲᱤ ᱛᱮ ᱯᱟᱲᱦᱟᱜ ᱟᱠᱚ ᱩᱱᱠᱩ᱾ ᱚᱱᱟ ᱠᱚᱫᱚ ᱠᱚ ᱢᱮᱱ ᱠᱮᱫ ᱜᱮᱭᱟ᱾ ᱛᱚ ᱦᱳᱨᱰᱤᱝ ᱠᱚᱨᱮ ᱫᱚ ᱤᱧ ᱫᱚ ᱠᱩᱥᱤ ᱫᱚ ᱵᱟᱹᱧ ᱵᱩᱡᱷᱟᱹᱣ ᱞᱮᱫᱟ᱾ ᱛᱚᱵᱮ ᱜᱚᱢᱠᱮ, ᱠᱷᱟᱹᱞᱤ ᱱᱚᱣᱟ ᱢᱟ ᱢᱚᱪᱟ ᱨᱮᱵᱚᱱ ᱟᱸᱡᱚᱢ ᱟᱠᱟᱫ, ᱡᱟᱦᱟᱸ ᱛᱤᱱᱟᱹᱜ ᱵᱟᱥᱛᱚᱵᱤᱠ, ᱡᱟᱦᱟᱸ ᱛᱤᱱᱟᱹᱜ ᱨᱤᱭᱮᱞᱤᱴᱤ ᱜᱨᱟᱣᱩᱱᱰ ᱵᱚᱱ ᱧᱮᱞᱮᱜᱼᱟ, ᱡᱮ ᱜᱨᱟᱣᱩᱱᱰ ᱡᱟᱦᱟᱸ ᱵᱚᱱ ᱫᱟᱬᱟᱱ ᱠᱟᱱᱟ, ᱛᱚᱵᱮ ᱱᱚᱰᱮ ᱫᱚ ᱱᱚᱣᱟ ᱵᱟᱹᱪᱩᱜ ᱟᱠᱟᱫᱟ᱾ ᱟᱫᱚ ᱚᱱᱟ ᱢᱟ ᱡᱚᱛᱚ ᱢᱚᱱᱛᱨᱤ ᱠᱚ ᱢᱮᱱ ᱠᱮᱜᱼᱟ ᱯᱮᱭᱟ, ᱦᱟᱱᱟ ᱥᱚᱨᱠᱟᱨ ᱵᱟᱭ ᱠᱚᱨᱟᱣ ᱟᱠᱟᱫᱼᱟ, ᱟᱞᱮ ᱞᱮ ᱠᱚᱨᱟᱣᱮᱫᱼᱟ᱾ ᱟᱫᱚ ᱟᱯᱮ ᱱᱤᱛ ᱫᱷᱟᱹᱵᱤᱡ ᱪᱮᱫ ᱯᱮ ᱠᱚᱨᱟᱣ ᱟᱠᱟᱫᱼᱟ? ᱟᱞᱮᱭᱟᱜ ᱰᱤᱢᱟᱱᱰ ᱞᱮᱠᱟᱛᱮ ᱢᱟ ᱟᱯᱮ ᱢᱟ ᱟᱞᱮ ᱢᱟ ᱵᱟᱯᱮ ᱮᱢᱟ ᱞᱮ ᱠᱟᱱ ᱫᱚ᱾ ᱢᱮᱱᱠᱷᱟᱱ ᱡᱟᱦᱟᱸ ᱞᱮᱠᱟ ᱥᱩᱨ ᱫᱤᱱ ᱨᱮᱵᱚᱱ ᱧᱮᱞ ᱞᱮᱜᱼᱟ, 3 ᱪᱟᱸᱫᱳ ᱜᱟᱱ ᱞᱟᱦᱟᱨᱮ ᱠᱮᱣᱚᱱᱡᱷᱚᱨ ᱨᱮᱱᱟᱜ ᱡᱟᱦᱟᱸ ᱢᱩᱠᱷᱭᱚ ᱢᱚᱱᱛᱨᱤᱭᱟᱜ ᱡᱟᱱᱟᱢ ᱫᱤᱥᱚᱢ, ᱟᱨ ᱚᱸᱰᱮ ᱠᱮᱡᱤ ᱠᱷᱚᱱ ᱯᱤᱡᱤ ᱚᱞᱚᱜ ᱨᱮᱱᱟᱜ ᱮ ᱞᱟᱹᱭ ᱞᱮᱜᱼᱟ, ᱛᱚᱵᱮ ᱠᱮᱵᱤᱱᱮᱴ ᱦᱚᱸ ᱯᱟᱨᱚᱢ ᱮᱱᱟ, ᱥᱮᱥᱚᱱ ᱦᱚᱸ ᱪᱟᱞᱟᱣ ᱮᱱᱟ, ᱛᱚᱵᱮ ᱱᱤᱛ ᱫᱷᱟᱹᱨᱤᱡ ᱛᱮ ᱱᱚᱝᱠᱟᱱᱟᱜ ᱯᱨᱚᱥᱛᱟᱵ ᱛᱮ ᱠᱮᱵᱤᱱᱮᱴ ᱨᱮᱦᱚᱸ ᱵᱟᱝ ᱦᱮᱡ ᱞᱮᱱᱟ, ᱪᱮ ᱛᱮᱦᱮᱧ ᱢᱤᱫᱴᱟᱝ ᱥᱮᱥᱚᱱ ᱚᱫᱷᱤᱵᱮᱥᱚᱱ ᱨᱮᱦᱚᱸ ᱵᱟᱝ ᱪᱟᱨᱪᱟ ᱞᱮᱱᱟ᱾ ᱟᱫᱚ ᱚᱱᱟ ᱢᱟ ᱵᱟᱭ, ᱟᱫᱚ ᱡᱚᱛᱚ ᱦᱳᱨᱰᱤᱝ ᱨᱮᱫᱚ ᱪᱮᱫ ᱞᱮᱠᱟ, ସେ କହିଲେ ᱟᱨ ସେ କରିଲେ, ᱚᱱᱟ ᱢᱮᱠᱥᱤᱢᱟᱢ ᱚᱞ ᱟᱠᱟᱱᱟ, ᱯᱤᱮᱢ ᱟᱜ ᱯᱷᱳᱴᱳ ᱟᱨ ᱱᱩᱠᱤᱱᱟᱜ ᱢᱮᱱᱟᱜᱼᱟ, ସିଏ କହିଲେ ଆଉ ସିଏ କଲେ, ᱢᱟᱱᱮ ᱪᱤᱯ ᱢᱤᱱᱤᱥᱴᱟᱨ ᱚᱠᱟᱭ ᱢᱮᱱ ᱞᱮᱫᱟ ᱚᱱᱟᱭ ᱠᱟᱹᱢᱤ ᱠᱮᱜᱼᱟ᱾ ᱟᱫᱚ ᱚᱱᱟ ᱦᱤᱥᱟᱹᱵ ᱛᱮᱜᱮ ᱟᱹᱵᱤᱱ ᱡᱟᱦᱟᱸ ᱵᱤᱱ ᱢᱮᱱᱟ ᱚᱱᱟ ᱦᱤᱥᱟᱹᱵ ᱠᱟᱹᱢᱤ ᱢᱟ ᱵᱟᱝ ᱦᱩᱭᱩᱜ ᱠᱟᱱ᱾ ᱟᱨ ᱡᱟᱦᱟᱸ ᱞᱮᱠᱟ ᱥᱤᱫᱷᱟᱹ ᱱᱚᱰᱮ ᱵᱳᱨᱰ ᱠᱚᱵᱚᱱ ᱧᱮᱞᱮᱫ ᱛᱟᱦᱮᱸᱫ, ᱵᱟᱝᱠᱷᱟᱱ ᱡᱟᱦᱟᱸ ᱛᱤᱱᱟᱹᱜ ᱜᱮ ᱦᱳᱨᱰᱤᱝ ᱠᱚ ᱢᱮᱱᱟᱜ ᱟᱠᱟᱫᱟ, ᱱᱚᱰᱮ ᱴᱮᱱᱴ ᱦᱚᱸ ᱠᱚᱪᱮ ᱨᱮᱱᱟᱜ ᱧᱮᱞᱚᱜᱚᱜ ᱠᱟᱱᱟ, ᱦᱚᱲ ᱪᱤᱭᱟᱹᱨ ᱟᱹᱛᱠᱤᱨ ᱠᱟᱛᱮ ᱦᱚᱸᱠᱚ ᱫᱟᱹᱲ ᱠᱟᱜᱼᱟ᱾ ᱪᱮᱫ ᱵᱤᱱ ᱢᱮᱱᱟ ᱱᱚᱰᱮ? ᱟᱫᱚ ᱪᱤᱠᱟᱹᱭᱟᱢ, ᱱᱚᱣᱟ ᱢᱟ ᱮᱨᱮᱧᱡᱽᱢᱮᱱᱴ ᱦᱤᱥᱟᱹᱵ ᱫᱚ ᱵᱮᱥ ᱜᱮ ᱦᱩᱭ ᱞᱮᱱᱟ᱾ ᱟᱫᱚ ᱤᱱᱟᱹ ᱚᱠᱛᱚ ᱪᱮᱫ ᱪᱮᱛᱟᱱ ᱪᱟᱸᱫᱚᱭ ᱦᱚᱭ ᱫᱟᱜ ᱠᱮᱜᱼᱟ, ᱩᱱ ᱡᱚᱦᱚᱜ ᱢᱟ ᱵᱷᱟᱹᱜᱤ ᱡᱮ ᱱᱚᱣᱟ ᱢᱤᱢᱤᱫᱴᱟᱝ ᱠᱚᱫᱚ ᱫᱷᱟᱥᱟᱣ ᱟᱠᱟᱱ ᱜᱮᱭᱟ, ᱤᱭᱟᱹ ᱠᱚ, ᱥᱴᱤᱞ ᱤᱭᱟᱹ ᱠᱚ, ᱥᱴᱨᱟᱠᱪᱟᱨ ᱠᱚ᱾ ᱛᱚ ᱡᱮ ᱵᱟᱠᱚ ᱵᱮᱦᱚᱥᱟ, ᱵᱟᱠᱚ ᱜᱷᱟᱭᱚᱞ ᱟᱠᱟᱱᱟ, ᱤᱱᱟᱹᱜᱮ ᱢᱤᱫᱴᱟᱝ, ᱚᱠᱚᱭ ᱦᱚᱸ ᱵᱟᱠᱚ ᱵᱟᱹᱲᱤᱡ ᱟᱠᱟᱱᱟ, ᱤᱱᱟᱹᱜᱮ ᱢᱤᱫᱴᱟᱝ ᱥᱟᱨᱦᱟᱣ ᱫᱚ ᱪᱟᱸᱫᱚ ᱵᱚᱸᱜᱟᱧ ᱮᱢᱟᱭᱟ᱾ ᱟᱨ ᱡᱟᱦᱟᱸ ᱞᱮᱠᱟ ᱱᱚᱰᱮ ᱢᱤᱫᱴᱟᱝ 72 ᱜᱷᱚᱱᱴᱟ, 72 ᱟᱣᱟᱨᱥ ᱨᱮᱱᱟᱜ ᱯᱨᱳᱜᱨᱟᱢ ᱛᱟᱦᱮᱸ ᱠᱟᱱᱟ, ᱟᱨ ᱱᱚᱰᱮ 7 ᱜᱷᱚᱱᱴᱟ ᱦᱚᱸ ᱯᱨᱳᱜᱨᱟᱢ ᱟᱹᱫᱤᱵᱟᱹᱥᱤ ᱠᱚ ᱵᱟᱝ ᱠᱚ ᱠᱚᱨᱟᱣ ᱫᱟᱲᱮᱭᱟᱜᱼᱟ, ᱪᱮᱫ ᱱᱚᱣᱟ? ᱟᱫᱚ ᱱᱚᱣᱟ ᱫᱚ ᱦᱩᱭᱩᱜ ᱠᱟᱱᱟ, ᱵᱷᱚᱞᱮᱱᱴᱤᱭᱟᱨ ᱦᱚᱸ ᱵᱟᱹᱱᱩᱜ, ᱱᱤᱛ ᱡᱚᱠᱷᱚᱱ ᱠᱚ ᱩᱴᱷᱟᱹᱣ ᱜᱤᱰᱤ ᱠᱟᱱᱟ, ᱢᱟᱹᱪᱤ ᱠᱚ ᱩᱴᱷᱟᱹᱣᱮᱜᱼᱟ, 3 ᱢᱟᱦᱟ ᱨᱮᱱᱟᱜ 1 ᱠᱳᱴᱤ ᱴᱟᱠᱟ ᱨᱮᱱᱟᱜ ᱵᱟᱡᱮᱴ ᱠᱟᱱᱟ ᱱᱚᱣᱟ᱾ ᱟᱨ ᱢᱤᱫ ᱫᱤᱱᱟᱜ ᱛᱮᱢᱟ ᱛᱟᱦᱞᱮ ᱟᱢ ᱫᱚ ᱛᱤᱱᱟᱹᱜ? 33 ᱞᱟᱠᱷ ᱨᱮᱱᱟᱜ ᱜᱮᱢ ᱠᱟᱹᱢᱤ ᱟᱠᱟᱫᱼᱟ, ᱟᱨ ᱵᱟᱹᱠᱤ 66 ᱨᱮᱱᱟᱜ ᱫᱚ ᱚᱱᱟ ᱫᱚᱢ ᱯᱚᱠᱮᱴ ᱠᱮᱜᱼᱟ᱾ ᱱᱚᱜᱼᱚ ᱱᱚᱝᱠᱟ ᱡᱤᱱᱤᱥ ᱠᱟᱱᱟ᱾ ᱟᱨ ᱱᱚᱣᱟ ᱫᱚ ᱦᱩᱱᱟᱹᱝ ᱱᱤᱛ ᱫᱚ ᱵᱟᱝ ᱰᱤᱥᱢᱮᱱᱴᱮᱞ ᱦᱚᱪᱚᱣᱟᱠᱚ ᱞᱟᱹᱠᱛᱤ ᱠᱟᱱᱟ᱾ 3 ᱢᱟᱦᱟ ᱦᱩᱱᱟᱹᱝ ᱱᱚᱣᱟ ᱛᱟᱦᱮᱱ ᱫᱚᱨᱠᱟᱨ᱾ ᱪᱮᱫᱟᱜ ᱢᱤᱫ ᱫᱤᱱ ᱨᱮᱜᱮ ᱩᱴᱷᱟᱹᱣᱮᱫᱼᱟ ᱠᱚ? ᱪᱮᱫᱟᱜ? ᱱᱚᱣᱟ ᱫᱚ ᱟᱵᱚᱣᱟᱜ ᱜᱟᱹᱞᱛᱤ ᱠᱟᱱᱟ᱾ ᱟᱵᱚ ᱵᱟᱵᱚᱱ ᱠᱚᱱᱴᱨᱳᱞ ᱫᱟᱲᱮᱭᱟᱜ ᱠᱟᱱᱟ ᱱᱚᱣᱟ ᱚᱨᱜᱟᱱᱟᱭᱡᱮᱥᱚᱱ᱾ ᱤᱱᱟᱹᱜᱤᱧ ᱢᱮᱱᱟ᱾ ᱡᱟᱦᱟᱸ ᱞᱮᱠᱟ ᱱᱚᱰᱮ ᱱᱤᱛ ᱢᱟ ᱚᱸᱰᱮ ᱤᱧ ᱠᱩᱞᱤᱭᱮᱫ ᱠᱚᱣᱟ ᱩᱱᱠᱩ ᱴᱷᱤᱠᱟᱹᱫᱟᱨ ᱠᱚ, ᱤᱧ ᱠᱩᱞᱤ ᱨᱮᱱᱟᱜ ᱪᱮᱫ ᱤᱧᱟᱹᱜ ᱦᱚᱠ ᱢᱮᱱᱟᱜᱼᱟ? ᱟᱯᱮ ᱯᱮ ᱠᱩᱞᱤ ᱠᱚᱣᱟ ᱪᱮ ᱚᱱᱟ ᱪᱮᱫᱟᱜ ᱩᱱᱤ ᱰᱤᱥᱢᱮᱱᱴᱮᱞ ᱮᱫᱼᱟ ᱯᱮ? ᱟᱞᱮᱭᱟᱜ ᱫᱚ ᱪᱟᱵᱟᱭᱮᱱ ᱛᱟᱞᱮᱭᱟ, ᱟᱞᱮᱭᱟᱜ ᱴᱷᱤᱠᱟᱹ ᱫᱚ ᱤᱱᱟᱹᱜ ᱜᱮ ᱦᱩᱭᱩᱜᱼᱟ᱾ ᱱᱚᱣᱟ ᱠᱚᱫᱚ ᱪᱮᱫ ᱞᱮ ᱦᱩᱭᱩᱜ ᱠᱟᱱᱟ? ᱟᱨ ᱡᱟᱦᱟᱸ ᱞᱮᱠᱟ ᱱᱚᱰᱮ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱧᱮᱞᱚᱜ ᱠᱟᱱᱟ, ᱴᱟᱠᱟ ᱠᱟᱹᱣᱰᱤ ᱨᱮᱱᱟᱜ ᱠᱟᱛᱷᱟ ᱦᱚᱸᱵᱤᱱ ᱨᱚᱲ ᱠᱮᱫᱟ᱾ ᱛᱚᱵᱮ ᱜᱚᱢᱠᱮ, ᱥᱚᱨᱠᱟᱨ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱜᱮ ᱢᱚᱱᱛᱨᱤ ᱠᱚᱠᱚ ᱦᱮᱡ ᱞᱮᱱᱟ ᱪᱮ ᱮᱢᱮᱞᱮ ᱠᱚ ᱦᱮᱡ ᱞᱮᱱᱟ, ᱡᱟᱦᱟᱸ ᱛᱤᱱᱟᱹᱜ ᱜᱮ ᱟᱵᱚᱨᱮᱱ ᱡᱟᱦᱟᱸ ᱡᱚᱱᱚᱯᱨᱚᱛᱤᱱᱤᱫᱷᱤ ᱠᱚᱠᱚ ᱦᱮᱡ ᱞᱮᱱᱟ, ᱛᱮᱦᱮᱧ ᱱᱤᱛ ᱫᱷᱟᱹᱨᱤᱡ ᱛᱮ ᱟᱹᱫᱤᱵᱟᱹᱥᱤ ᱠᱚᱣᱟᱜ ᱵᱟᱨᱭᱟ ᱟᱱᱟᱴ ᱟᱹᱰᱤ ᱵᱤᱥᱛᱤ ᱧᱮᱞᱚᱜᱚᱜᱼᱟ᱾ ᱢᱮᱱ ᱫᱚ ᱢᱤᱫᱴᱟᱝ ᱫᱷᱚᱨᱚᱢ ᱨᱮᱱᱟᱜ ᱟᱱᱟᱴ, ᱱᱤᱛ ᱫᱷᱟᱹᱨᱤᱡ ᱫᱚ ᱱᱩᱭ ᱥᱚᱨᱠᱟᱨ ᱠᱮᱵᱤᱱᱮᱴ ᱛᱮ ᱵᱟᱝᱜᱮ ᱟᱯᱨᱩᱵᱷ ᱠᱟᱛᱮ ᱥᱮᱱᱴᱨᱟᱞ ᱛᱮ ᱵᱟᱝᱜᱮ ᱵᱷᱮᱡᱟ ᱟᱠᱟᱫᱼᱟ, ᱪᱮ ᱟᱡ ᱯᱟᱦᱴᱟ ᱠᱷᱚᱱ ᱠᱩᱨᱩᱢᱩᱴᱩ ᱪᱮ ᱟᱭᱢᱟ ᱫᱟᱹᱵᱤ ᱢᱟ ᱠᱚ ᱧᱮᱞ ᱟᱠᱟᱫᱟ᱾ ᱛᱚᱵᱮ ᱱᱚᱣᱟ ᱢᱤᱫᱴᱟᱝ ᱛᱟᱦᱮᱸ ᱠᱟᱱᱟ ᱢᱟᱢᱞᱟ ᱡᱮ ᱱᱤᱛ ᱫᱷᱟᱹᱨᱤᱡ ᱫᱚ ᱥᱟᱨᱱᱟ ᱠᱳᱰ ᱨᱮᱱᱟᱜ ᱪᱮ ᱛᱮᱦᱮᱧ ᱟᱹᱫᱤᱵᱟᱹᱥᱤ ᱫᱷᱚᱨᱚᱢ ᱨᱮᱱᱟᱜ ᱚᱱᱟ ᱢᱟ ᱟᱹᱰᱤ ᱵᱷᱟᱹᱜᱤ, ᱠᱟᱛᱷᱟ, ᱟᱹᱰᱤ ᱵᱷᱟᱹᱜᱤ, ᱮᱡᱩᱠᱮᱥᱚᱱ ᱥᱤᱥᱴᱮᱢ ᱨᱮᱱᱟᱜ ᱟᱹᱰᱤ ᱵᱷᱟᱹᱜᱤ ᱠᱩᱠᱞᱤ ᱵᱤᱱ ᱫᱚᱦᱚ ᱟᱠᱟᱫᱼᱟ᱾ ᱡᱩᱞᱟᱭ 1 ᱠᱷᱚᱱ ᱱᱟᱜ ᱡᱚᱱᱜᱚᱬᱚᱱᱟ ᱮᱦᱚᱵᱚᱜ ᱠᱟᱱᱟ, ᱦᱮᱸ ᱪᱮ? ᱚᱱᱟ ᱦᱤᱥᱟᱹᱵ ᱛᱮ ᱠᱷᱟᱱ ᱱᱤᱛ ᱚᱱᱟ ᱫᱚ ᱢᱮᱱ ᱠᱟᱛᱷᱟ ᱠᱟᱱᱟ, ᱡᱚᱛᱚ ᱦᱚᱲ ᱠᱚ ᱢᱮᱱ ᱜᱮᱭᱟ, ᱫᱷᱚᱨᱚᱢ ᱚᱞ ᱢᱮᱱᱟᱜ ᱛᱟᱢᱟ, ᱨᱚᱲ ᱢᱮᱱᱟᱜ, ᱫᱷᱚᱨᱚᱢ ᱫᱚ ᱢᱮᱱᱟᱜᱼᱟ, ᱟᱢ ᱦᱚᱸ ᱢᱮᱱᱟᱢ᱾ ᱚᱱᱟ ᱫᱷᱚᱨᱚᱢ ᱦᱚᱸ ᱫᱚᱦᱚᱭ ᱯᱮ ᱢᱮᱱᱛᱮ ᱡᱚᱛᱚ ᱢᱚᱱᱛᱨᱤ ᱠᱚ ᱢᱮᱱ ᱠᱮᱜᱼᱟ᱾ ᱛᱚᱵᱮ ᱟᱵᱚᱣᱟᱜ ᱫᱷᱚᱨᱚᱢ ᱤᱫᱤ ᱠᱟᱛᱮ ᱫᱚ ᱚᱠᱚᱭ ᱦᱚᱸ ᱵᱟᱠᱚ ᱢᱮᱱ ᱟᱠᱟᱫᱼᱟ᱾ ᱦᱮᱸ, ᱢᱚᱱᱛᱨᱤ ᱡᱮ ᱟᱡ ᱥᱟᱨᱱᱟ ᱫᱷᱚᱨᱚᱢ ᱨᱤᱱᱤᱡ ᱠᱟᱱᱟᱭ, ᱚᱱᱟ ᱟᱡ ᱜᱮ ᱠᱩᱞᱤᱜ ᱢᱟᱭ, ᱪᱤᱞᱤ ᱦᱤᱱᱫᱩ ᱠᱟᱱᱟᱭ ᱪᱮ ᱥᱟᱨᱱᱟ ᱠᱟᱱᱟᱭ, ᱠᱩᱞᱤᱜ ᱢᱟᱭ᱾ ᱛᱚᱵᱮ ᱟᱵᱚᱣᱟᱜ ᱫᱟᱹᱵᱤ ᱫᱚ ᱦᱩᱭᱩᱜ ᱠᱟᱱᱟ, ᱟᱵᱚᱣᱟᱜ ᱫᱷᱚᱨᱚᱢ ᱡᱩᱞᱟᱭ ᱠᱷᱚᱱ ᱚᱠᱟ ᱱᱟᱜ ᱡᱚᱱᱜᱚᱬᱚᱱᱟ ᱦᱤᱡᱩᱜᱼᱟ, ᱚᱲᱟᱜ ᱚᱲᱟᱜ ᱵᱚᱱ ᱥᱤᱠᱷᱟᱹᱣ ᱠᱚᱣᱟ ᱡᱮ ᱫᱷᱚᱨᱚᱢ ᱠᱚ ᱠᱳᱰ ᱨᱮᱫᱚ ᱟᱵᱚ ᱫᱚ ᱥᱟᱨᱱᱟ ᱵᱚᱱ ᱚᱞᱟ ᱢᱮᱱᱛᱮ᱾ ᱤᱧᱟᱹᱜ ᱫᱚ ᱟᱹᱯᱤᱞ ᱫᱚ ᱱᱤᱭᱟᱹ ᱜᱮ ᱦᱚᱲ ᱴᱷᱮᱱ ᱫᱚ᱾ ᱟᱨ ᱡᱟᱦᱟᱸ ᱞᱮᱠᱟ ᱱᱤᱛ ᱫᱷᱟᱹᱨᱤᱡ ᱛᱮ ᱥᱤᱴᱤᱮᱥ ᱥᱚᱨᱵᱷᱮ ᱡᱟᱦᱟᱸ ᱪᱟᱞᱟᱣ ᱮᱱᱟ ᱢᱟᱪᱮᱫ ᱠᱚᱣᱟᱜ, ᱱᱚᱰᱮ ᱦᱚᱸ ᱢᱤᱫᱴᱟᱝ ᱜᱷᱟᱴᱟᱞᱟ ᱧᱮᱞ ᱮᱱᱟ ᱪᱮ ᱟᱹᱫᱤᱵᱟᱹᱥᱤ ᱠᱚ ᱚᱠᱟ ᱯᱟᱹᱦᱩᱲ ᱯᱩᱪᱩᱡ ᱨᱮᱱᱟᱜ ᱧᱮᱞ ᱮᱱᱟ ᱪᱮ ᱩᱱᱠᱩ ᱵᱟᱝ ᱠᱚ ᱵᱟᱲᱟᱭ ᱦᱚᱪᱚ ᱠᱮᱫ ᱠᱚᱣᱟ, ᱟᱨ ᱱᱚᱝᱠᱟᱱᱟᱜ ᱦᱚᱸ ᱵᱚᱱ ᱧᱮᱞ ᱠᱮᱜᱼᱟ᱾ ᱛᱚ ᱱᱚᱣᱟ ᱤᱫᱤ ᱠᱟᱛᱮ ᱵᱤᱨᱳᱫᱷ ᱦᱚᱸ ᱢᱤᱫ ᱵᱟᱨ ᱵᱚᱱ ᱧᱮᱞ ᱠᱮᱜᱼᱟ᱾ ᱡᱟᱦᱟᱸ ᱞᱮᱠᱟ ᱱᱤᱛᱚᱜ ᱡᱟᱦᱟᱸ ᱞᱮᱠᱟ ᱮᱱᱤᱯᱤ ᱠᱟᱛᱷᱟ ᱠᱚᱵᱚᱱ ᱨᱚᱲ ᱠᱟᱱ ᱛᱟᱦᱮᱸᱫ, ᱟᱹᱵᱤᱱᱟᱜ ᱠᱤᱪᱷᱩ ᱠᱷᱚᱱ ᱥᱚᱢᱚᱭ ᱨᱮ ᱚᱱᱟ ᱵᱚᱱ ᱟᱸᱡᱚᱢ ᱞᱮᱫᱟ᱾ NEP ᱠᱟᱛᱷᱟ ᱞᱮᱠᱟᱛᱮ ᱱᱤᱛ ᱫᱷᱟᱹᱨᱤᱡ ᱫᱚ ᱚᱠᱟ ᱠᱚᱞᱮᱡᱽ ᱨᱮ ᱱᱚᱣᱟ ᱠᱚᱨᱮᱱᱟᱜ ᱯᱟᱲᱦᱟᱣ ᱫᱚ ᱦᱩᱭ ᱫᱟᱲᱮᱭᱟᱜᱼᱟ, ᱮᱴᱟᱜ ᱯᱟᱹᱨᱥᱤ ᱫᱚ ᱦᱩᱭᱩᱜ ᱠᱟᱱᱟ, ᱠᱤᱱᱛᱩ ᱥᱟᱱᱛᱟᱲᱤ ᱯᱟᱹᱨᱥᱤ ᱫᱚ ᱵᱟᱝ ᱜᱮ ᱧᱮᱞᱚᱜ ᱠᱟᱱᱟ᱾ ᱱᱤᱛ ᱦᱚᱸ ᱚᱱᱟ ᱦᱤᱥᱟᱹᱵ ᱫᱚ ᱥᱤᱞᱮᱵᱟᱥ ᱵᱟᱵᱚᱱ ᱵᱮᱱᱟᱣ ᱟᱠᱟᱫ᱾ ᱞᱟᱹᱴᱩ ᱡᱤᱱᱤᱥ ᱫᱚ ᱥᱤᱞᱮᱵᱟᱥ ᱚᱱᱟ NEP ᱦᱤᱥᱟᱹᱵ ᱛᱮᱢ ᱵᱮᱱᱟᱣᱟ ᱛᱚᱵᱮ ᱛᱚ᱾ ᱱᱚᱣᱟ ᱠᱟᱹᱢᱤ ᱫᱚ ᱚᱠᱚᱭᱟᱜ ᱠᱟᱱᱟ? ᱟᱫᱚ ᱠᱟᱹᱢᱤ ᱫᱚ ᱥᱴᱮᱴ ᱜᱚᱵᱷᱚᱨᱱᱢᱮᱱᱴ ᱟᱜ᱾ ᱩᱱᱠᱩ ᱦᱩᱱᱟᱹᱝ KG to PG ᱫᱷᱟᱹᱵᱤᱡ ᱨᱮᱱᱟᱜ ᱟᱵᱚᱣᱟᱜ ᱥᱤᱞᱮᱵᱟᱥ ᱠᱚ ᱵᱮᱱᱟᱣᱟ᱾ ᱦᱤᱱᱫᱤ ᱨᱮᱱᱟᱜ ᱥᱤᱞᱮᱵᱟᱥ ᱚᱠᱟ ᱢᱮᱱᱟᱜᱼᱟ, ᱵᱟᱠᱷᱟᱱ ᱚᱠᱟ ᱚᱞᱨᱮᱰᱤ ᱮᱯᱨᱩᱵᱷ ᱥᱤᱞᱮᱵᱟᱥ ᱦᱟᱱᱮ ᱥᱮᱱᱴᱨᱟᱞ ᱜᱚᱵᱷᱚᱨᱱᱢᱮᱱᱴ, ᱚᱱᱟ ᱢᱚᱰᱮᱞ ᱛᱮ ᱟᱯᱮ ᱥᱤᱞᱮᱵᱟᱥ ᱵᱮᱱᱟᱣ ᱯᱮ ᱥᱴᱮᱴ ᱜᱚᱵᱷᱚᱨᱱᱢᱮᱱᱴ, ᱚᱱᱟ ᱦᱤᱥᱟᱹᱵ ᱛᱮ ᱟᱯᱮ ᱯᱟᱲᱦᱟᱣ ᱠᱚᱯᱮ, ᱛᱚᱵᱮ ᱛᱚ ᱦᱩᱭᱩᱜᱼᱟ ᱚᱱᱟ ᱢᱚᱰᱮᱞ ᱛᱮ᱾ ᱟᱵᱚ ᱚᱱᱟ, ᱟᱵᱚ ᱚᱱᱩᱵᱟᱫᱚᱠ ᱠᱚ ᱦᱩᱱᱟᱹᱝ ᱥᱟᱱᱛᱟᱲ ᱨᱮᱱ ᱠᱚ ᱦᱩᱭᱩᱜᱼᱟ, ᱩᱱᱠᱩ ᱠᱚ ᱚᱱᱩᱵᱟᱫ, ᱡᱮᱢᱚᱱ ᱠᱤᱥ ᱨᱮᱱᱟᱜ ᱡᱟᱦᱟᱸ ᱥᱤᱞᱮᱵᱟᱥ ᱥᱟᱱᱛᱟᱲᱤ ᱛᱮ ᱦᱩᱭᱱᱟ, ᱢᱟᱲᱟᱝ ᱫᱚ ᱤᱝᱞᱤᱥ ᱠᱷᱚᱱ ᱠᱚ ᱠᱤᱥ ᱨᱮ ᱚᱱᱩᱵᱟᱫ ᱫᱚ ᱪᱳᱭᱛᱚᱱ ᱯᱨᱚᱥᱟᱫᱽ ᱢᱟᱹᱡᱷᱤᱭᱟᱜ ᱪᱮᱭᱟᱨᱢᱮᱱᱥᱤᱯ ᱛᱮ ᱩᱱᱠᱩ ᱠᱚ ᱱᱤᱛ ᱚᱱᱟ ᱥᱤᱞᱮᱵᱟᱥ ᱠᱚ ᱵᱮᱱᱟᱣ ᱟᱠᱟᱫ, ᱢᱟᱱᱮ ᱟᱱᱰᱟᱨ ᱜᱨᱮᱡᱩᱭᱮᱴ PG ᱫᱷᱟᱹᱵᱤᱡ ᱛᱮ᱾ ᱚᱱᱠᱟ ᱦᱩᱭᱩᱜ ᱞᱟᱹᱠᱛᱤ ᱠᱟᱱᱟ ᱱᱚᱣᱟ ᱟᱵᱚ ᱤᱭᱟᱹ ᱥᱴᱮᱴ ᱜᱚᱵᱷᱚᱨᱱᱢᱮᱱᱴ ᱟᱜ ᱥᱤᱞᱮᱵᱟᱥ᱾ ᱮᱱᱠᱷᱟᱱ ᱱᱚᱣᱟ ᱢᱮᱱ ᱥᱟᱱᱟᱭᱮᱫ ᱢᱮᱭᱟ ᱠᱤ ᱡᱟᱦᱟᱸ ᱢᱩᱠᱷᱭᱚᱢᱚᱱᱛᱨᱤ ᱛᱮᱦᱮᱧ ᱟᱹᱫᱤᱵᱟᱹᱥᱤ ᱠᱟᱛᱷᱟ ᱟᱹᱫᱤᱵᱟᱹᱥᱤ ᱦᱚᱲ ᱮᱲᱮ ᱦᱚᱴᱚ ᱠᱟᱜ? ᱚᱱᱟ ᱫᱚ ᱟᱡ ᱮ ᱵᱟᱰᱟᱭᱟ, ᱤᱧ ᱫᱚ ᱚᱱᱟ ᱪᱤᱯ ᱢᱤᱱᱤᱥᱴᱟᱨ ᱫᱚ ᱚᱱᱟ ᱫᱚ ᱵᱟᱹᱧ ᱢᱮᱛᱟᱭᱟ᱾ ᱟᱡ ᱡᱟᱦᱟᱸ ᱠᱟᱱ ᱜᱮ, ᱛᱚᱵᱮ ᱢᱮᱱ ᱠᱮᱜᱼᱟᱭ᱾ ᱟᱨ ᱵᱮᱥᱤ ᱠᱟᱛᱷᱟ ᱦᱩᱭᱩᱜ ᱠᱟᱱᱟ, ᱵᱮᱥᱤ ᱛᱮᱢᱟ ᱟᱡ ᱟᱹᱠᱤᱱ ᱠᱤᱱ ᱢᱮᱱ ᱳᱰᱤᱭᱟ ᱚᱥᱢᱤᱛᱟ, ᱥᱟᱨᱟ ᱜᱷᱟᱹᱲᱤ ᱠᱤᱱ ᱢᱮᱱ ᱳᱰᱤᱭᱟ ᱚᱥᱢᱤᱛᱟ, ᱛᱤᱥ ᱦᱚᱸ ᱥᱟᱱᱛᱟᱲ ᱚᱥᱢᱤᱛᱟ ᱛᱚ ᱵᱟᱹᱠᱤᱱ ᱢᱮᱱ ᱟᱠᱟᱫ᱾ ᱟᱵᱚ ᱫᱚ ᱛᱮᱦᱮᱧ ᱫᱚᱵᱚᱱ ᱡᱟᱣᱨᱟ ᱟᱠᱟᱱ ᱟᱵᱚᱣᱟᱜ ᱚᱥᱢᱤᱛᱟ, ᱟᱵᱚ ᱚᱱᱟ ᱟᱵᱚᱣᱟᱜ ᱯᱟᱦᱪᱟᱱ ᱪᱮᱫ ᱠᱟᱱᱟ, ᱟᱵᱚ ᱵᱚᱱ ᱪᱤᱞᱤ ᱠᱟᱱᱟ, ᱚᱱᱟ ᱦᱩᱱᱟᱹᱝ ᱟᱵᱚ ᱵᱚᱱ ᱩᱫᱩᱜᱚᱜ ᱠᱟᱛᱷᱟ᱾ ᱟᱫᱚ ᱱᱚᱰᱮ ᱥᱴᱮᱡ ᱠᱷᱚᱱ ᱫᱚ ᱮᱛᱚᱦᱚᱵ ᱨᱮ ᱧᱮᱞ ᱞᱮᱱᱟ, ᱮᱛᱚᱦᱚᱵ ᱨᱮ ᱵᱚᱱᱫᱮ ᱩᱛᱠᱚᱲᱚ ᱡᱚᱱᱚᱱᱤ ᱠᱮᱜᱼᱟ ᱵᱚᱱ᱾ ᱪᱮᱫᱟᱜ ᱦᱤᱛᱟᱹᱞ ᱨᱮᱱ ᱮᱛᱚᱦᱚᱵ ᱯᱨᱟᱨᱛᱷᱚᱱᱟ ᱪᱮᱫᱟᱜ ᱵᱟᱵᱚᱱ ᱠᱚᱨᱟᱣ ᱞᱮᱜᱼᱟ? ᱢᱮᱱᱠᱷᱟᱱ ᱜᱩᱨᱩ ᱜᱚᱢᱠᱮ ᱥᱤᱫᱷᱟᱹ ᱠᱚ ᱚᱯᱚᱢᱟᱱ ᱠᱮᱫᱮ ᱦᱚᱸ ᱢᱮᱱᱠᱷᱟᱱ ᱚᱱᱟ ᱫᱚ ᱵᱟᱹᱧ ᱢᱮᱱᱟ, ᱤᱧ ᱫᱚ ᱮᱛᱚᱦᱚᱵ ᱨᱮ ᱵᱚᱱᱫᱮ ᱩᱛᱠᱚᱲᱚ ᱡᱚᱱᱚᱱᱤ ᱵᱟᱹᱜᱤ ᱠᱟᱛᱮ ᱦᱩᱱᱟᱹᱝ ᱮᱛᱚᱦᱚᱵ ᱨᱮᱫᱚ ᱟᱵᱚᱣᱟᱜ ᱦᱤᱛᱟᱹᱞ ᱨᱮᱱᱟᱜ ᱦᱩᱱᱟᱹᱝ ᱚᱱᱟ ᱡᱟᱦᱟᱸ ᱟᱵᱚᱣᱟᱜ ᱱᱮᱦᱚᱨ ᱥᱮᱨᱮᱧ ᱚᱱᱟ ᱮᱛᱚᱦᱚᱵ ᱦᱩᱭᱩᱜᱼᱟ᱾ ᱢᱮᱱᱠᱷᱟᱱ ᱥᱤᱫᱷᱟᱹ ᱱᱚᱰᱮ ᱱᱚᱣᱟ ᱫᱚ ᱢᱮᱱ ᱥᱟᱱᱟᱭᱮᱫ ᱵᱤᱱ ᱠᱟᱱᱟ, ᱯᱟᱨᱴᱤ ᱯᱨᱳᱜᱨᱟᱢ ᱠᱟᱱ ᱞᱮᱠᱟ ᱵᱤᱱ ᱟᱹᱭᱠᱟᱹᱣ ᱮᱫᱟ? ᱯᱩᱨᱟᱹ ᱜᱮ᱾ ᱦᱮᱸ᱾ ᱥᱤᱫᱷᱟᱹ ᱡᱟᱦᱟᱸ ᱞᱮᱠᱟ ᱛᱮᱦᱮᱧᱟᱜ ᱱᱚᱣᱟ ᱜᱟᱞᱚᱪ ᱨᱮ ᱟᱹᱵᱤᱱ ᱥᱟᱱᱟᱢ ᱫᱤᱥᱚᱢ ᱦᱚᱲ ᱠᱚ ᱱᱚᱣᱟ ᱵᱟᱞᱮᱥᱚᱨ ᱥᱟᱶᱛᱮ BT digital news ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ᱾ ᱛᱚ ᱫᱤᱥᱚᱢ ᱦᱚᱲ ᱠᱚ ᱱᱚᱰᱮ ᱠᱷᱚᱱ ᱚᱠᱟ ᱞᱮᱠᱟᱱᱟᱜ ᱥᱟᱸᱫᱮᱥ ᱯᱟᱥᱱᱟᱣ ᱥᱟᱱᱟ ᱵᱤᱱᱟ, ᱟᱹᱵᱤᱱᱟᱜ ᱱᱚᱰᱮᱱᱟᱜ ᱫᱩᱠ ᱨᱮᱱᱟᱜ ᱠᱟᱛᱷᱟ ᱦᱩᱭᱩᱜ ᱵᱟᱝ, ᱟᱭᱢᱟ ᱦᱚᱲ ᱠᱚᱣᱟᱜ ᱠᱟᱹᱦᱤᱥ ᱠᱚ ᱵᱩᱡᱷᱟᱹᱣ ᱨᱮᱦᱚᱸ, ᱛᱚ ᱟᱹᱵᱤᱱᱟᱜ ᱢᱚᱱᱮ ᱡᱤᱣᱤ ᱪᱮᱫ ᱮ ᱢᱮᱱᱮᱜᱼᱟ ᱚᱱᱟ? ᱢᱚᱱᱮ ᱡᱤᱣᱤ ᱢᱟ ᱫᱩᱠ ᱢᱟ ᱦᱤᱡᱩᱜ ᱠᱟᱱ ᱜᱮᱭᱟ, ᱡᱮ ᱦᱚᱲᱟᱜ ᱜᱩᱨᱩ ᱜᱚᱢᱠᱮᱭᱟᱜ ᱚᱠᱟ ᱡᱟᱱᱟᱢ ᱢᱟᱦᱟ ᱨᱮ ᱟᱵᱚ ᱦᱚᱲ ᱞᱮᱠᱟᱱᱟᱜ ᱞᱮᱠᱟᱛᱮ ᱵᱟᱵᱚᱱ ᱩᱫᱩᱜ ᱫᱟᱲᱮᱭᱟᱜᱼᱟ, ᱚᱱᱟᱜᱮ ᱞᱟᱹᱴᱩ ᱫᱩᱠ᱾ ᱢᱮᱱᱠᱷᱟᱱ ᱡᱟᱦᱟᱸ ᱞᱮᱠᱟ ᱥᱤᱫᱷᱟᱹ ᱱᱚᱰᱮᱱᱟᱜ ᱠᱟᱛᱷᱟ, ᱡᱟᱦᱟᱸ ᱫᱤᱥᱟᱹ ᱠᱟᱛᱷᱟ ᱦᱚᱸ ᱠᱟᱹᱪᱤ ᱵᱤᱱ ᱢᱮᱱ ᱠᱮᱜᱼᱟ, ᱛᱚᱵᱮ ᱱᱚᱣᱟ ᱠᱚᱨᱮᱱᱟᱜ ᱟᱵᱚ ᱡᱟᱦᱟᱸ 72 ᱜᱷᱚᱱᱴᱟ ᱯᱨᱳᱜᱨᱟᱢ ᱪᱮ ᱥᱟᱱᱟᱢ ᱟᱹᱫᱤᱵᱟᱹᱥᱤ ᱴᱚᱴᱷᱟ ᱨᱮ ᱱᱚᱝᱠᱟᱱᱟᱜ ᱧᱮᱞ ᱟᱠᱟᱱᱟ, ᱡᱩᱫᱤ ᱱᱚᱣᱟ ᱯᱨᱳᱜᱨᱟᱢ ᱠᱚᱜᱮ ᱡᱟᱦᱟᱸ ᱞᱮᱠᱟ ᱞᱟᱹᱸᱫᱩᱲ ᱮᱱᱟ, ᱵᱟᱠᱷᱟᱱ ᱡᱟᱦᱟᱸ ᱞᱮᱠᱟᱱᱟᱜ ᱱᱚᱰᱮᱱᱟᱜ ᱵᱚᱱ ᱧᱮᱞ ᱠᱮᱜᱼᱟ, ᱯᱚᱨᱫᱟ ᱦᱚᱸ ᱯᱚᱨᱫᱟ ᱚᱲᱮᱡ ᱮᱱᱟ᱾ ᱢᱮᱱᱠᱷᱟᱱ ᱱᱚᱣᱟ ᱯᱨᱳᱜᱨᱟᱢ ᱡᱩᱫᱤ ᱵᱷᱩᱵᱽᱱᱮᱥᱚᱨ ᱠᱚᱴᱚᱠ ᱨᱮ ᱦᱩᱭ ᱠᱚᱜᱼᱟ, ᱪᱮᱫ ᱱᱚᱝᱠᱟ ᱥᱛᱷᱤᱛᱤ ᱦᱩᱭ ᱠᱚᱜᱼᱟ? ᱚᱸᱰᱮ ᱫᱚ ᱦᱩᱱᱟᱹᱝ ᱠᱚ ᱫᱟᱞ ᱠᱮᱠᱚᱣᱟ ᱱᱩᱠᱩ᱾ ᱪᱮᱫ ᱞᱟᱹᱜᱤᱫ ᱱᱚᱝᱠᱟ ᱫᱚ ᱚᱱᱠᱟ ᱞᱤᱪᱟᱹᱲ ᱫᱚᱯᱮ ᱵᱮᱱᱟᱣ ᱟᱠᱟᱫ? ᱢᱮᱱᱠᱷᱟᱱ ᱟᱹᱫᱤᱵᱟᱹᱥᱤᱭᱟᱜ ᱠᱚᱢᱡᱩᱨᱤ ᱤᱫᱤ ᱠᱟᱛᱮ ᱫᱤᱠᱩ ᱠᱚ ᱯᱷᱟᱭᱫᱟ ᱠᱚ ᱦᱟᱛᱟᱣ ᱟᱠᱟᱫ ᱱᱚᱣᱟ ᱯᱩᱨᱟᱹ 100%᱾ ᱚᱠᱚᱭ ᱠᱚ ᱴᱷᱤᱠᱟᱹᱫᱟᱨ, ᱱᱚᱰᱮᱱ ᱠᱚ ᱚᱠᱚᱭ ᱴᱷᱤᱠᱟᱹᱫᱟᱨ, ᱩᱱᱠᱩ ᱠᱚ ᱤᱭᱟᱹ, ᱱᱚᱰᱮ ᱫᱚ ᱢᱤᱫᱴᱟᱝ ᱴᱷᱤᱠᱟᱹᱫᱟᱨ ᱫᱚ ᱵᱟᱹᱱᱩᱜ ᱠᱚᱣᱟ᱾ ᱪᱮᱭᱟᱨ ᱨᱤᱱᱤᱡ ᱢᱤᱫᱴᱟᱝ ᱢᱮᱱᱟᱭᱟ, ᱪᱮᱭᱟᱨ ᱴᱮᱵᱩᱞ ᱨᱤᱱᱤᱡ, ᱤᱞᱮᱠᱴᱨᱤᱥᱤᱴᱤ ᱨᱤᱱᱤᱡ, ᱚᱱᱟ ᱢᱟᱭᱤᱠ ᱨᱤᱱᱤᱡ ᱢᱤᱫᱴᱟᱝ ᱢᱮᱱᱟᱭᱟ, ᱟᱨ ᱮᱢᱟᱱ ᱛᱮᱢᱟᱱ᱾ ᱟᱫᱚ ᱢᱤᱫᱴᱟᱝ ᱢᱮᱱᱟ, ᱤᱧᱟᱹᱜ ᱫᱚ ᱛᱮᱦᱮᱧ ᱫᱚ ᱪᱟᱵᱟᱭᱮᱱᱟ᱾ ᱱᱚᱣᱟ ᱦᱩᱱᱟᱹᱝ ᱯᱮ ᱢᱟᱦᱟ ᱨᱮᱱᱟᱜ ᱯᱨᱳᱜᱨᱟᱢ ᱠᱟᱱᱟ᱾ ᱱᱤᱛ ᱧᱮᱞ ᱢᱮ, ᱛᱮᱦᱮᱧ ᱯᱷᱟᱥᱴ ᱰᱮ ᱨᱮᱱᱟᱜ ᱟᱫᱷᱟ ᱫᱤᱱ ᱨᱮᱦᱚᱸ ᱟᱹᱣᱨᱤ ᱦᱩᱭᱩᱜ ᱨᱮᱦᱚᱸ, ᱟᱵᱚ ᱫᱚ ᱥᱤᱸᱜᱟᱹᱲ ᱫᱷᱟᱹᱵᱤᱡ ᱦᱩᱱᱟᱹᱝ ᱱᱚᱰᱮ ᱵᱚᱱ ᱛᱟᱦᱮᱱᱟ᱾ ᱟᱨ ᱩᱱᱠᱩ ᱰᱤᱥᱢᱮᱱᱴᱮᱞᱮᱫᱼᱟ ᱠᱚ᱾ ᱜᱟᱯᱟ ᱡᱩᱫᱤ ᱠᱚ ᱦᱚᱲ ᱠᱚ ᱵᱮᱥᱤ ᱠᱚ ᱦᱤᱡᱩᱜᱼᱟ, ᱚᱠᱟ ᱨᱮᱠᱚ ᱫᱩᱲᱩᱵᱼᱟ? ᱟᱭᱢᱟ ᱥᱟᱨᱦᱟᱣ ᱜᱚᱢᱠᱮ, ᱡᱟᱦᱟᱸ ᱞᱮᱠᱟ ᱡᱟᱦᱟᱸ ᱛᱤᱱᱟᱹᱜ ᱠᱟᱛᱷᱟ ᱵᱤᱱ ᱫᱚᱦᱚ ᱠᱮᱫᱟ, ᱟᱹᱰᱤ ᱥᱟᱨᱦᱟᱣ᱾